ᱥᱟᱱᱟᱢ ᱠᱚᱜᱮ ᱛᱟᱨᱟᱥ ᱞᱟᱭᱤᱵᱷ ᱛᱮ ᱥᱟᱹᱜᱩᱱ ᱫᱟᱨᱟᱢ᱾ ᱥᱟᱶᱛᱮ ᱤᱧ ᱢᱟᱫᱷᱚᱵ ᱪᱚᱸᱫᱽᱨᱚ ᱥᱚᱨᱮᱱ᱾ ᱫᱮᱞᱟ ᱵᱚᱱ ᱛᱮᱦᱮᱧ ᱵᱟᱞᱮᱥᱚᱨ ᱡᱤᱞᱟ ᱨᱮᱭᱟᱜ ᱢᱩᱱᱥᱤᱯᱟᱞᱤᱴᱤ ᱮᱨᱤᱭᱟ ᱨᱮ ᱥᱟᱱᱛᱟᱲ ᱠᱚ ᱵᱟᱠᱷᱨᱟ ᱛᱮ ᱟᱵᱚᱣᱟᱜ ᱡᱟᱦᱟᱸ ᱡᱟᱦᱮᱨ ᱛᱟᱦᱮᱸ ᱠᱟᱱᱟ, ᱚᱱᱟ ᱪᱮᱫ ᱞᱮᱠᱟ ᱠᱚ ᱨᱟᱹᱯᱩᱫ ᱠᱮᱜᱼᱟ ᱠᱚ, ᱡᱳᱨ ᱡᱚᱵᱚᱨᱫᱚᱥ ᱨᱟᱹᱯᱩᱫ ᱠᱟᱛᱮ ᱚᱱᱟ ᱡᱟᱭᱜᱟ ᱨᱮ ᱢᱤᱫᱴᱟᱝ ᱵᱚᱨᱡᱚ ᱵᱚᱥᱛᱩ ᱯᱚᱨᱤᱪᱟᱞᱚᱱᱟ ᱯᱞᱟᱱᱴ ᱢᱤᱫᱴᱟᱝ ᱠᱚ ᱵᱮᱱᱟᱣ ᱞᱟᱹᱜᱤᱫ᱾ ᱛᱚ ᱚᱱᱟ ᱨᱮᱭᱟᱜ ᱢᱤᱫᱴᱟᱝ ᱠᱤᱪᱷᱤ ᱜᱟᱱ ᱠᱷᱚᱵᱚᱨ ᱵᱚ ᱧᱮᱞ ᱥᱟᱶ ᱞᱮᱜᱮ᱾ ଘନ ଜନବସତି ଭିତରେ ବର୍ଜ୍ୟବସ୍ତୁ ପ୍ଲାଣ୍ଟ କରିବା ଚଳିବ ନାହିଁ। ଘନ ଜନବସତି ଭିତରେ ଦାଇରା ଠାକୁରାଣୀକୁ ଭାଙ୍ଗି ବର୍ଜ୍ୟବସ୍ତୁ ପ୍ଲାଣ୍ଟ କରିବା ଚଳିବ ନାହିଁ। ଯଦି ଚଳିବ, ଅତୀତର ଜବାବ ଦେଇଛୁ, ଜବାବ ଦେବୁ। ଇନକିଲାବ ଜିନ୍ଦାବାଦ। ᱵᱚᱭᱦᱟ ᱢᱤᱥᱤ ᱠᱚ, ᱵᱟᱞᱮᱥᱚᱨ ᱢᱩᱱᱤᱥᱤᱯᱟᱞᱤᱴᱤ ᱚᱧᱪᱚᱞ ᱨᱮᱭᱟᱜ ᱚᱱᱛᱚᱨᱜᱚᱛᱚ ᱜᱩᱲᱤᱯᱚᱫᱟ 21 ᱱᱚᱢᱵᱚᱨ ᱣᱟᱨᱰ ᱨᱮᱭᱟᱜ ᱱᱚᱣᱟ ᱫᱚ ᱜᱷᱚᱴᱚᱱ ᱠᱟᱱᱟ᱾ ᱛᱚ, ᱱᱚᱣᱟ ᱜᱩᱲᱤᱯᱚᱫᱟ ᱟᱹᱛᱩ ᱫᱚ 100 ᱥᱮᱨᱢᱟ ᱢᱟᱲᱟᱝ ᱠᱷᱚᱱ ᱟᱵᱚᱨᱮᱱ ᱟᱹᱫᱤᱵᱟᱹᱥᱤ ᱵᱚᱭᱦᱟ ᱢᱤᱥᱤ ᱠᱚ ᱟᱨ ᱵᱟᱝ ᱥᱟᱱᱛᱟᱲ ᱵᱚᱭᱦᱟ ᱢᱤᱥᱤ ᱠᱚ ᱱᱚᱣᱟ ᱟᱹᱛᱩ ᱫᱚᱠᱚ ᱛᱚᱞ ᱞᱮᱫ ᱛᱟᱦᱮᱸᱫ᱾ ᱟᱨ ᱚᱸᱰᱮ ᱠᱷᱚᱱ ᱩᱱ ᱥᱮᱫᱟᱭ ᱠᱷᱚᱱ ᱜᱮ ᱟᱵᱚᱣᱟᱜ ᱡᱟᱦᱮᱨ ᱦᱚᱸ ᱚᱸᱰᱮ ᱛᱮᱡ ᱦᱮᱡ ᱟᱹᱜᱩ ᱟᱠᱟᱱᱟ᱾ ᱟᱨ ᱚᱸᱰᱮ ᱠᱚ ᱵᱚᱱᱚᱥᱛᱤ ᱠᱟᱱᱟ ᱠᱚ᱾ ᱛᱚ, ᱤᱱᱟᱹ ᱛᱟᱭᱚᱢ ᱥᱟᱱᱟᱢ ᱵᱚᱭᱦᱟ ᱢᱤᱥᱤ ᱠᱚ ᱚᱸᱰᱮ ᱠᱚ ᱦᱮᱡ ᱥᱮᱴᱮᱨ ᱟᱠᱟᱱᱟ᱾ ᱢᱟᱱᱮ, ᱚᱱᱟ ᱨᱮᱭᱟᱜ ᱢᱮᱱ ᱫᱚ ᱱᱚᱣᱟ ᱠᱟᱱᱟ, ᱛᱟᱞᱟᱲᱠᱟ ᱵᱚᱭᱦᱟ ᱦᱚᱸ ᱢᱮᱱᱟᱜ ᱠᱚᱣᱟ ᱟᱵᱚᱨᱮᱱ, ᱢᱩᱸᱰᱟᱹ ᱵᱚᱭᱦᱟ ᱦᱚᱸ ᱢᱮᱱᱟᱜ ᱠᱚᱣᱟ, ᱠᱟᱢᱟᱨ ᱵᱚᱭᱦᱟ ᱦᱚᱸ ᱢᱮᱱᱟᱜ ᱠᱚᱣᱟ, ᱥᱟᱶᱛᱮ SC ᱨᱤᱱ ᱡᱟᱦᱟᱸᱭ ᱵᱚᱭᱦᱟ ᱢᱤᱥᱤ ᱠᱚ ᱢᱮᱱᱟᱜ ᱠᱚᱣᱟ, ᱥᱟᱶᱛᱮ ᱡᱮᱱᱟᱨᱮᱞ ᱠᱟᱥᱴ ᱨᱤᱱ ᱦᱚᱸ ᱢᱮᱱᱟᱜ ᱠᱚᱜᱮᱭᱟ᱾ ᱛᱚ, ᱱᱚᱝᱠᱟᱛᱮ ᱚᱱᱟ ᱜᱩᱲᱤᱯᱚᱫᱟ 21 ᱱᱚᱢᱵᱚᱨ ᱣᱟᱨᱰ ᱨᱮᱭᱟᱜ ᱡᱚᱱᱚᱥᱚᱝᱠᱷᱭᱟ ᱫᱚ ᱯᱟᱠᱷᱟᱯᱟᱠᱷᱤ 2500 ᱠᱷᱚᱱ ᱪᱮᱛᱟᱱ ᱨᱮᱜᱮ ᱢᱮᱱᱟᱜᱼᱟ ᱢᱮᱱᱛᱮ ᱠᱷᱚᱵᱚᱨ ᱠᱷᱚᱱ ᱵᱟᱲᱟᱭ ᱟᱠᱟᱱᱟ᱾ ᱛᱚ, ᱚᱱᱟ ᱡᱟᱭᱜᱟ ᱨᱮ ᱚᱸᱰᱮ ᱟᱵᱚᱣᱟᱜ ᱡᱟᱦᱮᱨ ᱡᱟᱦᱟᱸ ᱢᱮᱱᱟᱜᱼᱟ, ᱚᱱᱟ ᱡᱟᱦᱟᱸ ᱡᱟᱦᱮᱨ ᱢᱮᱱᱟᱜᱼᱟ, ᱥᱟᱶᱛᱮ ᱢᱤᱫᱴᱟᱝ ᱟᱦᱟᱨ ᱢᱮᱱᱟᱜᱼᱟ, ᱥᱟᱶᱛᱮ ᱢᱤᱫ ᱚᱞ ᱤᱛᱩᱱ ᱟᱥᱲᱟ ᱦᱚᱸ ᱢᱮᱱᱟᱜᱼᱟ ᱜᱤᱫᱽᱨᱟᱹ ᱠᱚ ᱵᱟᱠᱷᱨᱟ ᱛᱮ᱾ ᱟᱨ ᱚᱱᱟ ᱥᱟᱶ ᱚᱱᱟ ᱫᱟᱜ ᱴᱮᱝᱠᱤ ᱢᱮᱱᱟᱜᱼᱟ, ᱟᱨ ᱢᱤᱫᱴᱟᱝ ᱛᱩᱯᱩᱱ ᱚᱲᱟᱜ ᱢᱮᱱᱟᱜᱼᱟ, ᱟᱨ ᱚᱱᱟ ᱫᱷᱟᱨᱮ ᱫᱷᱟᱨᱮ ᱛᱮ ᱟᱵᱚᱨᱮᱱ ᱦᱚᱲ ᱠᱚᱣᱟᱜ, ᱟᱹᱫᱤᱵᱟᱹᱥᱤ ᱦᱚᱲ ᱠᱚᱣᱟᱜ ᱚᱲᱟᱜ ᱢᱮᱱᱟᱜᱼᱟ᱾ ᱛᱚ, ᱱᱚᱣᱟ ᱡᱟᱭᱜᱟ ᱨᱮ ᱵᱟᱞᱮᱥᱚᱨ ᱢᱩᱱᱤᱥᱤᱯᱟᱞᱤᱴᱤ ᱯᱟᱦᱴᱟ ᱥᱮᱱ ᱠᱷᱚᱱ ᱢᱤᱫᱴᱟᱝ ᱢᱩᱱᱤᱥᱤᱯᱟᱞᱤᱴᱤ ᱚᱧᱪᱚᱞ ᱨᱮᱭᱟᱜ ᱡᱟᱦᱟᱸ ᱡᱚᱵᱽᱨᱟ ᱚᱰᱚᱠᱚᱜᱼᱟ, ᱛᱚ, ᱚᱱᱟ ᱡᱚᱵᱽᱨᱟ ᱚᱱᱟ ᱫᱚ ᱤᱫᱤ ᱠᱟᱛᱮ ᱚᱱᱟ ᱡᱟᱭᱜᱟ ᱨᱮᱠᱚ ᱜᱟᱫᱟᱭᱟᱠᱚ ᱟᱨ ᱚᱸᱰᱮ ᱢᱤᱫᱴᱟᱝ ᱯᱞᱟᱱᱴ ᱠᱚ ᱵᱟᱹᱭᱥᱟᱹᱣ ᱞᱟᱹᱜᱤᱫ᱾ ᱢᱮᱱ ᱫᱚ ᱱᱚᱣᱟ ᱠᱟᱱᱟ, ᱵᱟᱡᱟᱨ ᱡᱟᱭᱜᱟ ᱨᱮ ᱡᱟᱦᱟᱸ ᱜᱮ ᱚᱱᱠᱟᱱᱟᱜ ᱢᱤᱫᱴᱟᱝ ᱡᱚᱵᱽᱨᱟ ᱚᱰᱚᱠᱚᱜᱼᱟ, ᱡᱟᱦᱟᱸ ᱞᱮᱠᱟᱱ ᱡᱚᱵᱽᱨᱟ ᱵᱚᱱ ᱧᱮᱞ ᱟᱠᱟᱫ ᱜᱮᱭᱟ, ᱛᱚ ᱚᱱᱟ ᱡᱚᱵᱽᱨᱟ ᱤᱫᱤ ᱠᱟᱛᱮ ᱚᱸᱰᱮ ᱠᱚ ᱜᱟᱫᱟᱭᱟᱠᱚ ᱟᱨ ᱢᱤᱫᱴᱟᱝ ᱚᱸᱰᱮ ᱯᱞᱟᱱᱴ ᱢᱤᱫᱴᱟᱝ ᱠᱚ ᱵᱟᱹᱭᱥᱟᱹᱣᱟ, ᱯᱞᱟᱱᱴ ᱚᱸᱰᱮ ᱚᱱᱟᱛᱮ ᱚᱸᱰᱮ ᱠᱚ ᱯᱚᱨᱤᱪᱟᱞᱚᱱᱟᱭᱟᱠᱚ᱾ ᱛᱚ ᱱᱚᱝᱠᱟᱱᱟᱜ ᱯᱚᱨᱤᱥᱛᱷᱤᱛᱤ ᱦᱩᱭᱩᱜ ᱠᱟᱱᱟ᱾ ᱛᱚ ᱚᱱᱟ ᱡᱟᱭᱜᱟ ᱨᱮ ᱚᱸᱰᱮ ᱥᱠᱩᱞ ᱢᱮᱱᱟᱜᱼᱟ, ᱥᱠᱩᱞ ᱨᱮᱭᱟᱜ ᱚᱸᱰᱮ ᱜᱤᱫᱽᱨᱟᱹ ᱟᱵᱚᱨᱮᱱ ᱥᱤᱠᱠᱷᱟ ᱠᱷᱚᱱ ᱟᱵᱚ ᱚᱸᱰᱮ ᱠᱷᱚᱱ ᱥᱤᱠᱠᱷᱟ ᱨᱮᱭᱟᱜ ᱪᱮᱫ, ᱥᱤᱠᱠᱷᱟ ᱪᱮᱛᱟᱱ ᱨᱮ ᱢᱤᱫᱴᱟᱝ ᱯᱨᱚᱵᱷᱟᱵᱽ ᱢᱤᱫᱴᱟᱝ ᱧᱩᱨᱩᱜᱼᱟ᱾ ᱥᱟᱶᱛᱮ ᱚᱸᱰᱮ ᱟᱵᱚ ᱡᱟᱦᱟᱸ ᱢᱤᱫᱴᱟᱝ ᱡᱟᱦᱮᱨ ᱜᱟᱲ ᱢᱮᱱᱟᱜᱼᱟ, ᱡᱟᱦᱮᱨ ᱜᱟᱲ ᱨᱮᱭᱟᱜ ᱯᱚᱨᱤᱵᱮᱥ ᱱᱚᱥᱴᱚᱜᱼᱟ, ᱥᱠᱩᱞ ᱨᱮᱭᱟᱜ ᱯᱚᱨᱤᱵᱮᱥ ᱱᱚᱥᱴᱚᱜᱼᱟ, ᱥᱟᱶᱛᱮ ᱟᱵᱚᱣᱟᱜ ᱟᱦᱟᱨ ᱡᱟᱦᱟᱸ ᱢᱮᱱᱟᱜᱼᱟ, ᱚᱱᱟ ᱯᱚᱨᱤᱵᱮᱥ ᱱᱚᱥᱴᱚᱜᱼᱟ, ᱥᱟᱶᱛᱮ ᱚᱸᱰᱮ ᱡᱟᱦᱟᱸ ᱢᱤᱫᱴᱟᱝ ᱟᱵᱚᱣᱟᱜ ᱫᱟᱜ ᱴᱮᱝᱠᱤ ᱢᱮᱱᱟᱜᱼᱟ, ᱚᱱᱟ ᱨᱮᱭᱟᱜ ᱯᱚᱨᱤᱵᱮᱥ ᱦᱚᱸ ᱱᱚᱥᱴᱚᱜᱼᱟ᱾ ᱚᱱᱟ ᱥᱟᱶᱛᱮ ᱚᱸᱰᱮ ᱡᱟᱦᱟᱸ ᱚᱲᱟᱜ ᱠᱚ ᱢᱮᱱᱟᱜᱼᱟ, ᱟᱵᱚᱨᱮᱱ ᱦᱚᱲ ᱠᱚᱣᱟᱜ ᱡᱟᱦᱟᱸ ᱥᱟᱱᱟᱢ ᱦᱚᱲ ᱢᱮᱱᱟᱜ ᱠᱚᱣᱟ ᱵᱚᱥᱛᱤ ᱚᱧᱪᱚᱞ ᱨᱮ, ᱜᱩᱲᱤᱯᱚᱫᱟ ᱟᱹᱛᱩ ᱨᱮ, ᱚᱸᱰᱮ ᱦᱚᱲ ᱠᱚᱣᱟᱜ ᱛᱟᱦᱮᱱ ᱨᱮᱭᱟᱜ ᱢᱤᱫᱴᱟᱝ ᱯᱚᱨᱤᱵᱮᱥ ᱱᱚᱥᱴᱚ ᱪᱟᱵᱟᱜᱼᱟ᱾ ᱛᱚ ᱱᱚᱝᱠᱟᱱᱟᱜ ᱢᱤᱫᱴᱟᱝ ᱵᱮᱵᱚᱥᱛᱷᱟ ᱵᱟᱞᱮᱥᱚᱨ ᱢᱩᱱᱤᱥᱤᱯᱟᱞᱤᱴᱤ ᱯᱟᱦᱴᱟ ᱥᱮᱱ ᱠᱷᱚᱱ ᱚᱱᱟ ᱯᱨᱚᱡᱮᱠᱴ ᱢᱤᱫᱴᱟᱝ ᱚᱰᱚᱠ ᱠᱟᱛᱮ ᱚᱸᱰᱮ ᱟᱵᱚ ᱜᱩᱲᱤᱯᱚᱫᱟ ᱟᱹᱛᱩ ᱨᱤᱱ ᱦᱚᱲ ᱴᱷᱮᱱ ᱱᱚᱣᱟᱭ ᱞᱟᱫᱮᱭᱮᱜᱼᱟ᱾ ᱛᱚ ᱱᱚᱰᱮ ᱠᱷᱚᱱ ᱵᱚ ᱴᱷᱤᱠᱟᱹᱭ ᱢᱟ ᱡᱮ ᱟᱹᱫᱤᱵᱟᱹᱥᱤ ᱠᱚ ᱛᱮᱦᱮᱧ ᱟᱵᱚ ᱪᱮᱫ ᱞᱮᱠᱟ ᱚᱸᱰᱮ ᱵᱮᱵᱚᱦᱟᱨᱮᱫ ᱵᱚᱱᱟ, ᱚᱱᱟᱜᱮ ᱪᱤᱱᱛᱟᱹ ᱨᱮᱭᱟᱜ ᱵᱤᱥᱚᱭ ᱠᱟᱱᱟ, ᱵᱤᱪᱟᱹᱨ ᱨᱮᱭᱟᱜ ᱵᱤᱥᱚᱭ ᱠᱟᱱᱟ᱾ ᱛᱚ ᱱᱚᱣᱟ ᱱᱚᱰᱮ ᱢᱮᱱ ᱞᱮᱠᱷᱟᱱ ᱜᱟᱱᱚᱜᱼᱟ ᱱᱚᱣᱟ ᱡᱮ ᱚᱱᱟ ᱫᱚ ᱟᱹᱫᱤᱵᱟᱹᱥᱤ ᱚᱧᱪᱚᱞ ᱠᱟᱱᱟ ᱢᱮᱱᱛᱮ ᱚᱸᱰᱮ ᱟᱹᱫᱤᱵᱟᱹᱥᱤ ᱠᱚ ᱛᱮᱦᱮᱧ ᱵᱟᱠᱚ ᱯᱨᱚᱴᱮᱥᱴᱟ ᱠᱚ, ᱩᱱᱟᱹᱜ ᱡᱳᱨ ᱵᱟᱠᱚ ᱢᱮᱱᱟ ᱠᱚ᱾ ᱛᱚ ᱱᱚᱣᱟ ᱡᱟᱭᱜᱟ ᱨᱮ ᱚᱸᱰᱮ ᱢᱤᱫᱴᱟᱝ ᱯᱞᱟᱱᱴ ᱵᱟᱹᱭᱥᱟᱹᱣ ᱞᱮᱠᱷᱟᱱ ᱫᱚ ᱚᱱᱟ ᱟᱹᱰᱤ ᱟᱞᱜᱟᱛᱮ ᱵᱟᱹᱭᱥᱟᱹᱣ ᱫᱟᱲᱮᱭᱟᱜᱼᱟ᱾ ᱛᱮ ᱚᱱᱟ ᱯᱨᱚᱡᱮᱠᱴ ᱫᱚ ᱚᱸᱰᱮ ᱠᱚ ᱞᱟᱫᱮ ᱟᱠᱟᱫ ᱠᱚᱣᱟ᱾ ᱟᱨ ᱚᱱᱟ ᱪᱟᱞᱟᱣᱮᱱ ᱱᱚᱜᱼᱚᱭ 10 ᱛᱟᱹᱨᱤᱠᱷ ᱦᱤᱞᱳᱜ ᱯᱩᱞᱤᱥ ᱠᱚ ᱯᱷᱳᱨᱥ ᱠᱚ ᱤᱫᱤ ᱠᱟᱛᱮ ᱚᱸᱰᱮ ᱠᱚ ᱪᱟᱞᱟᱣ ᱞᱮᱱᱟ ᱠᱚ, ᱟᱵᱚ JCB ᱛᱮ ᱚᱱᱟ ᱚᱸᱰᱮ ᱠᱚ ᱨᱟᱹᱯᱩᱫ ᱠᱮᱜᱼᱟ ᱠᱚ᱾ ᱚᱱᱟ ᱚᱧᱪᱚᱞ ᱨᱮ, ᱚᱱᱟ ᱡᱟᱭᱜᱟ ᱨᱮᱭᱟᱜ ᱛᱤᱱᱟᱹᱜ ᱛᱟᱦᱮᱸ ᱠᱟᱱᱟ, ᱫᱟᱨᱮ ᱠᱚ ᱛᱟᱦᱮᱸ ᱠᱟᱱᱟ, ᱤᱭᱟᱹ ᱠᱚ ᱛᱟᱦᱮᱸ ᱠᱟᱱᱟ, ᱚᱱᱠᱟᱛᱮ ᱜᱚᱴᱟ ᱠᱚ ᱨᱟᱹᱯᱩᱫ ᱠᱮᱜᱼᱟ ᱠᱚ᱾ ᱨᱟᱹᱯᱩᱫ ᱠᱟᱛᱮ ᱤᱱᱟᱹ ᱛᱟᱭᱚᱢ ᱟᱵᱚᱨᱮᱱ ᱥᱟᱱᱛᱟᱲ ᱵᱚᱭᱦᱟ ᱢᱤᱥᱤ ᱠᱚ, ᱵᱚᱥᱛᱤ ᱵᱟᱥᱤᱱᱫᱟ ᱥᱚᱝᱜᱚᱴᱷᱚᱱ ᱡᱟᱦᱟᱸ ᱢᱮᱱᱟᱜᱼᱟ, ᱛᱚ ᱚᱱᱟ ᱯᱟᱦᱴᱟ ᱥᱮᱱ ᱠᱷᱚᱱ ᱡᱟᱦᱳ ᱚᱸᱰᱮ ᱠᱚ ᱯᱨᱚᱴᱮᱥᱴ ᱠᱮᱜᱼᱟ ᱠᱚ, ᱵᱟᱝ ᱟᱱᱫᱳᱞᱚᱱ ᱠᱮᱜᱼᱟ ᱠᱚ᱾ ᱟᱱᱫᱳᱞᱚᱱ ᱠᱟᱛᱮ ᱤᱱᱟᱹ ᱛᱟᱭᱚᱢ ᱠᱚᱞᱮᱠᱴᱚᱨ ᱴᱷᱮᱱ ᱟᱨᱦᱚᱸ ᱪᱟᱞᱟᱣ ᱮᱱᱟ ᱠᱚ 12 ᱛᱟᱹᱨᱤᱠᱷ ᱦᱤᱞᱳᱜ᱾ ᱪᱟᱞᱟᱣᱮᱱ ᱡᱩᱱ 12 ᱛᱟᱹᱨᱤᱠᱷ ᱦᱤᱞᱳᱜ᱾ ᱛᱚ ᱱᱚᱣᱟ ᱤᱱᱟᱹ ᱦᱤᱞᱳᱜ ᱦᱚᱸ ᱠᱚᱞᱮᱠᱴᱚᱨ ᱵᱟᱭ ᱛᱟᱦᱮᱸ ᱠᱟᱱ ᱛᱮ ᱧᱟᱯᱟᱢ ᱵᱟᱭ ᱦᱩᱭ ᱫᱟᱲᱮᱭᱟᱜ ᱛᱮ, ᱛᱚ ᱱᱚᱣᱟ ᱚᱸᱰᱮ ᱠᱚ ᱞᱟᱹᱭ ᱦᱚᱴᱚ ᱠᱟᱫᱟ ᱠᱚ ᱡᱮ ᱵᱟᱝᱟ, ᱱᱚᱣᱟ ᱯᱞᱟᱱᱴ ᱚᱸᱰᱮ ᱵᱟᱞᱮ ᱵᱟᱹᱭᱥᱟᱹᱣ ᱦᱚᱪᱚᱣᱟᱜᱼᱟ᱾ ᱛᱚ ᱱᱚᱣᱟ ᱡᱩᱫᱤ ᱵᱟᱹᱭᱥᱟᱹᱜᱼᱟ ᱢᱮᱱᱠᱷᱟᱱ ᱫᱚ ᱟᱞᱮ ᱟᱨᱦᱚᱸ ᱞᱮ ᱟᱱᱫᱳᱞᱚᱱᱟ᱾ ᱛᱚ ᱱᱚᱝᱠᱟᱱ ᱠᱟᱛᱷᱟ᱾ ᱤᱱᱟᱹ ᱛᱟᱭᱚᱢ ᱪᱟᱞᱟᱣᱮᱱ ᱡᱩᱱ 17 ᱛᱟᱹᱨᱤᱠᱷ ᱦᱤᱞᱳᱜ ᱟᱨᱦᱚᱸ ᱟᱵᱚᱨᱮᱱ ᱟᱭᱢᱟ ᱥᱚᱝᱜᱚᱴᱷᱚᱱ ᱯᱟᱦᱴᱟ ᱥᱮᱫ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱮᱴᱟᱜ ᱥᱚᱝᱜᱚᱴᱷᱚᱱ ᱠᱚᱨᱮᱱ ᱦᱚᱸ ᱥᱟᱶᱛᱮ ᱚᱱᱟ ᱚᱧᱪᱚᱞ ᱨᱮᱱ ᱵᱩᱫᱽᱫᱷᱤᱡᱤᱵᱤ ᱠᱚ ᱤᱫᱤ ᱠᱟᱛᱮ ᱚᱱᱟ ᱟᱹᱛᱩ ᱨᱮᱱ ᱦᱚᱲ ᱠᱚ ᱟᱨ ᱵᱚᱥᱛᱤ ᱵᱟᱥᱤᱱᱫᱟ ᱥᱚᱝᱜᱚᱴᱷᱚᱱ ᱡᱟᱦᱟᱸ ᱢᱮᱱᱟᱜ ᱛᱟᱠᱚᱣᱟ, ᱚᱱᱟ ᱯᱟᱦᱴᱟ ᱥᱮᱱ ᱠᱷᱚᱱ ᱯᱨᱚᱛᱤᱱᱤᱫᱷᱤ ᱠᱚᱠᱚ ᱪᱟᱞᱟᱣ ᱞᱮᱱ ᱛᱟᱦᱮᱸᱫ ᱠᱚᱞᱮᱠᱴᱚᱨ ᱥᱟᱞᱟᱜ ᱧᱟᱯᱟᱢ᱾ ᱟᱨ ᱠᱚᱞᱮᱠᱴᱚᱨ ᱱᱚᱣᱟ ᱠᱟᱛᱷᱟᱭ ᱞᱟᱹᱭ ᱥᱟᱰᱮᱭᱟᱫ ᱠᱚᱣᱟ, ᱵᱟᱝ ᱠᱟᱛᱷᱟ ᱚᱱᱟ ᱢᱟ ᱴᱮᱱᱰᱚᱨ ᱢᱟ ᱯᱟᱥ ᱦᱩᱭ ᱟᱠᱟᱱᱟ ᱟᱨ ᱚᱱᱟ ᱥᱟᱶᱛᱮ ᱚᱱᱟ ᱫᱚ ᱠᱟᱹᱢᱤ ᱫᱚ ᱚᱸᱰᱮ ᱦᱩᱭᱩᱜ ᱜᱮᱭᱟ ᱢᱮᱱᱛᱮ ᱚᱱᱟᱭ ᱞᱟᱹᱭ ᱥᱟᱰᱮᱭᱟᱠᱚ ᱠᱟᱱᱟ᱾ ᱛᱚ ᱱᱚᱝᱠᱟᱱᱟᱜ ᱯᱚᱨᱤᱥᱛᱷᱤᱛᱤ ᱛᱮᱦᱮᱧ ᱥᱨᱤᱥᱴᱤ ᱟᱠᱟᱱᱟ᱾ ᱛᱚ ᱚᱱᱟ ᱡᱟᱭᱜᱟ ᱨᱮ ᱛᱮᱦᱮᱧ ᱢᱟᱱᱮ ᱜᱚᱵᱷᱢᱮᱱᱴ, ᱢᱩᱱᱥᱤᱯᱟᱞᱤᱴᱤ ᱚᱛᱷᱚᱨᱤᱴᱤ ᱟᱵᱚ ᱛᱮᱦᱮᱧ ᱱᱚᱝᱠᱟᱱᱟᱜ ᱢᱤᱫᱴᱟᱝ ᱵᱚᱨᱡᱚᱵᱚᱥᱛᱩ ᱯᱞᱟᱱᱴ ᱟᱵᱚ ᱟᱹᱫᱤᱵᱟᱹᱥᱤ ᱠᱚᱴᱷᱮᱱ ᱱᱚᱣᱟᱭ ᱞᱟᱫᱮᱭᱟᱵᱚᱱ ᱞᱟᱹᱜᱤᱫ᱾ ᱛᱚ ᱞᱟᱫᱮ ᱠᱟᱛᱮ ᱟᱵᱚ ᱚᱸᱰᱮ ᱠᱷᱚᱱ ᱡᱳᱨ ᱡᱚᱵᱚᱨᱫᱚᱥᱛᱤ ᱞᱟᱜᱟᱵᱚᱱ ᱨᱮᱭᱟᱜ ᱟᱨ ᱵᱟᱝ ᱟᱵᱚᱣᱟᱜ ᱯᱚᱨᱤᱵᱮᱥᱮ ᱱᱚᱥᱴᱚᱭ ᱨᱮᱭᱟᱜ ᱟᱨ ᱟᱵᱚ ᱵᱟᱹᱭ ᱵᱟᱹᱭᱛᱮ ᱠᱚᱢᱡᱳᱨ ᱵᱚᱱ ᱠᱚ ᱨᱮᱭᱟᱜ ᱢᱤᱫᱴᱟᱝ ᱯᱞᱟᱱ ᱮ ᱵᱮᱱᱟᱣᱮᱫᱼᱟ᱾ ᱛᱚ ᱱᱚᱣᱟ ᱯᱞᱟᱱ ᱟᱹᱰᱤ ᱢᱟᱨᱟᱝ ᱪᱚᱠᱨᱟᱱᱛᱚ ᱠᱟᱱᱟ᱾ ᱛᱚ ᱱᱚᱣᱟ ᱪᱚᱠᱨᱟᱱᱛᱚ ᱜᱮ ᱡᱚᱛᱚ ᱦᱚᱲ ᱵᱩᱡᱷᱟᱹᱣ ᱞᱟᱹᱠᱛᱤ ᱠᱟᱱᱟ᱾ ᱟᱨ ᱚᱱᱟ ᱥᱟᱶᱛᱮ ᱡᱟᱦᱟᱸᱭ ᱜᱮ ᱱᱟᱦᱟᱜ ᱚᱸᱰᱮᱱ ᱨᱟᱡᱚᱱᱳᱭᱛᱤᱠ ᱫᱚᱞ ᱢᱮᱱᱟᱜ ᱠᱚᱣᱟ, ᱱᱩᱠᱩ ᱦᱚᱸ ᱱᱚᱣᱟ ᱪᱮᱛᱟᱱ ᱨᱮ ᱚᱱᱠᱟ ᱵᱟᱠᱚ ᱜᱚᱲᱚᱜ ᱠᱟᱱᱟ ᱠᱚ᱾ ᱵᱤᱡᱮᱯᱤ ᱢᱟ ᱵᱟᱭ ᱜᱚᱲᱚ ᱟᱵᱚᱱ ᱜᱮᱭᱟ, ᱵᱟᱲᱟᱭ ᱠᱚᱨᱚ ᱠᱟᱛᱷᱟ ᱠᱟᱱᱟ᱾ ᱥᱟᱶᱛᱮ ᱵᱤᱡᱮᱰᱤ ᱦᱚᱸ ᱟᱨ ᱠᱚᱝᱜᱨᱮᱥ ᱱᱚᱣᱟᱛᱮ ᱥᱟᱢᱟᱝ ᱛᱮ ᱵᱟᱠᱚ ᱦᱤᱡᱩᱜ ᱠᱟᱱᱟ ᱠᱚ᱾ ᱥᱟᱶᱛᱮ ᱟᱵᱚ ᱛᱤᱱ ᱡᱚᱦᱚᱜ ᱵᱷᱳᱴ ᱦᱤᱡᱩᱜᱼᱟ, ᱟᱵᱚᱣᱟᱜ ᱵᱷᱳᱴ ᱫᱚᱠᱚ ᱠᱤᱨᱤᱧ ᱤᱫᱤᱭᱟᱠᱚ, ᱢᱮᱱᱠᱷᱟᱱ ᱟᱵᱚᱣᱟᱜ ᱫᱩᱠ ᱵᱮᱲᱟ ᱨᱮᱫᱚ ᱟᱵᱚ ᱴᱷᱮᱱ ᱠᱚ ᱥᱟᱦᱟ ᱵᱟᱹᱜᱤᱭᱟᱵᱚᱱᱟ᱾ ᱱᱚᱝᱠᱟ ᱟᱹᱰᱤᱜᱟᱱ ᱱᱚᱣᱟ ᱩᱫᱟᱦᱚᱨᱚᱱ ᱫᱚ ᱵᱟᱝ ᱠᱟᱱᱟ, ᱱᱚᱣᱟ ᱫᱟᱹᱭᱠᱟᱹ ᱥᱩᱢᱩᱝ ᱫᱚ ᱵᱟᱝ ᱠᱟᱱᱟ, ᱟᱨᱦᱚᱸ ᱟᱹᱰᱤᱜᱟᱱ ᱜᱮ ᱜᱚᱴᱟ ᱧᱮᱞ ᱟᱠᱟᱱᱟ ᱱᱚᱝᱠᱟᱱᱟᱜ ᱯᱚᱨᱤᱥᱛᱷᱤᱛᱤ ᱦᱩᱭᱩᱜ ᱠᱟᱱᱟ᱾ ᱛᱚ ᱱᱚᱣᱟ ᱨᱮᱭᱟᱜ ᱯᱨᱚᱛᱤᱠᱟᱨ ᱪᱮᱫ ᱦᱩᱭ ᱫᱟᱲᱮᱭᱟᱜᱼᱟ, ᱱᱚᱣᱟ ᱪᱮᱛᱟᱱ ᱨᱮ ᱟᱵᱚ ᱠᱟᱹᱴᱤᱡ ᱵᱚ ᱟᱞᱳᱪᱚᱱᱟᱭ ᱞᱮᱜᱮ᱾ ᱱᱚᱣᱟ ᱨᱮᱭᱟᱜ ᱯᱨᱚᱛᱤᱠᱟᱨ ᱫᱚ ᱱᱚᱣᱟ ᱠᱟᱱᱟ ᱡᱮ ᱥᱟᱱᱟᱢ ᱟᱹᱫᱤᱵᱟᱹᱥᱤ ᱵᱚᱭᱦᱟ ᱢᱤᱥᱤ ᱯᱟᱦᱴᱟ ᱥᱮᱱ ᱠᱷᱚᱱ ᱡᱟᱦᱟᱸ ᱜᱮ ᱥᱚᱝᱜᱚᱴᱷᱚᱱ ᱢᱮᱱᱟᱜᱼᱟ, ᱚᱱᱟ ᱥᱚᱝᱜᱚᱴᱷᱚᱱ ᱫᱣᱟᱨᱟ ᱛᱮ ᱵᱷᱟᱨᱚᱛ ᱫᱤᱥᱚᱢ ᱯᱟᱦᱴᱟ ᱥᱮᱱ ᱠᱷᱚᱱ ᱡᱟᱦᱟᱸ ᱜᱮ ᱡᱟᱦᱟᱸ ᱨᱮ ᱢᱮᱱᱟᱜ ᱵᱚᱱᱟ, ᱛᱚ ᱚᱸᱰᱮ ᱠᱷᱚᱱ ᱜᱮ ᱢᱤᱢᱤᱫᱴᱟᱝ ᱢᱮᱢᱳᱨᱟᱱᱰᱟᱢ ᱟᱵᱚ ᱵᱷᱮᱡᱟ ᱫᱟᱲᱮᱭᱟᱜᱼᱟ ᱡᱮ ᱟᱹᱫᱤᱵᱟᱹᱥᱤ ᱠᱚ ᱵᱟᱞᱮᱥᱚᱨ ᱢᱩᱱᱤᱥᱤᱯᱟᱞᱤᱴᱤ ᱚᱧᱪᱚᱞ ᱨᱮᱭᱟᱜ ᱜᱩᱲᱤᱯᱚᱫᱟ 21 ᱱᱚᱢᱵᱚᱨ ᱣᱟᱨᱰ ᱨᱮ ᱡᱟᱦᱟᱸ ᱜᱷᱚᱴᱚᱱᱟ ᱦᱩᱭ ᱟᱠᱟᱱ, ᱡᱟᱦᱮᱨ ᱡᱟᱦᱟᱸ ᱨᱟᱹᱯᱩᱫᱚᱜ ᱠᱟᱱ, ᱱᱚᱣᱟ ᱫᱚ ᱟᱞᱚ ᱠᱚ ᱨᱟᱹᱯᱩᱫ ᱢᱟ ᱠᱚ᱾ ᱛᱚ ᱱᱚᱝᱠᱟᱱᱟᱜ ᱢᱤᱫᱴᱟᱝ ᱫᱟᱹᱵᱤ ᱯᱚᱛᱨᱚ ᱟᱵᱚ ᱵᱚ ᱮᱢ ᱫᱟᱲᱮᱭᱟᱜᱼᱟ ᱜᱚᱵᱷᱢᱮᱱᱴ ᱴᱷᱮᱱ᱾ ᱛᱚ ᱱᱤᱛᱚᱜ ᱢᱟ ᱱᱚᱣᱟ ᱞᱚᱠᱰᱟᱣᱩᱱ ᱪᱟᱹᱞᱩ ᱟᱠᱟᱱᱟ, ᱛᱚ ᱚᱱᱠᱟᱱᱟᱜ ᱟᱱᱫᱳᱞᱚᱱ ᱵᱟᱭ ᱦᱩᱭ ᱫᱟᱲᱮᱭᱟᱜᱼᱟ᱾ ᱢᱮᱱᱠᱷᱟᱱ ᱟᱵᱚ ᱯᱨᱮᱥ ᱫᱣᱟᱨᱟ ᱛᱮ, ᱱᱚᱝᱠᱟᱱᱟᱜ ᱥᱳᱥᱟᱞ ᱢᱤᱰᱤᱭᱟ ᱫᱣᱟᱨᱟ ᱛᱮ ᱟᱨ ᱜᱚᱵᱷᱢᱮᱱᱴ ᱴᱷᱮᱱ ᱪᱟᱞᱟᱣ ᱠᱟᱛᱮ ᱟᱵᱚᱨᱮᱱ ᱡᱟᱦᱟᱸ ᱜᱮ ᱞᱳᱠᱟᱞ ᱚᱛᱷᱚᱨᱤᱴᱤ ᱢᱮᱱᱟᱜ ᱠᱚᱣᱟ, ᱩᱱᱠᱩ ᱫᱟᱨᱟᱭ ᱛᱮ ᱟᱵᱚᱣᱟᱜ ᱢᱤᱫᱴᱟᱝ ᱢᱮᱢᱳᱨᱮᱱᱰᱟᱢ ᱚᱸᱰᱮ ᱵᱚ ᱵᱷᱮᱡᱟ ᱫᱟᱲᱮᱭᱟᱜᱼᱟ ᱵᱟᱞᱮᱥᱚᱨ ᱠᱚᱞᱮᱠᱴᱚᱨ ᱥᱟᱶᱛᱮ, ᱠᱚᱞᱮᱠᱴᱚᱨ ᱴᱷᱮᱱ, ᱥᱟᱶᱛᱮ ᱟᱵᱚ ᱩᱲᱤᱥᱥᱟ ᱪᱤᱯ ᱢᱤᱱᱤᱥᱴᱟᱨ ᱱᱚᱵᱤᱱ ᱯᱚᱴᱱᱟᱭᱮᱠ ᱴᱷᱮᱱ, ᱵᱟᱝᱠᱷᱟᱱ ᱫᱚ ᱨᱟᱡᱽᱡᱚᱯᱟᱞ ᱴᱷᱮᱱ ᱦᱚᱸ ᱱᱚᱣᱟ ᱵᱚ ᱵᱷᱮᱡᱟ ᱫᱟᱲᱮᱭᱟᱜᱼᱟ᱾ ᱟᱨ ᱵᱟᱝ ᱟᱵᱚᱨᱮᱱ ᱟᱹᱫᱤᱵᱟᱹᱥᱤ ᱡᱟᱦᱟᱸᱭ ᱢᱚᱱᱛᱨᱤ ᱢᱮᱱᱟᱜ ᱠᱚᱣᱟ, ᱛᱚ ᱱᱩᱠᱩ ᱴᱷᱮᱱ ᱟᱵᱚ ᱵᱚ ᱵᱷᱮᱡᱟ ᱫᱟᱲᱮᱭᱟᱜᱼᱟ᱾ ᱛᱚ ᱱᱚᱣᱟ ᱨᱮᱭᱟᱜ ᱫᱨᱤᱥᱴᱤ ᱟᱠᱚᱨᱥᱚᱱ ᱫᱟᱲᱮᱭᱟᱜᱼᱟ ᱵᱚ᱾ ᱱᱚᱣᱟ ᱢᱤᱫᱴᱟᱝ ᱦᱚᱨ ᱠᱟᱱᱟ᱾ ᱥᱟᱶᱛᱮ ᱟᱨ ᱢᱤᱫᱴᱟᱝ ᱜᱩᱲᱤᱯᱚᱫᱟ ᱟᱹᱛᱩ ᱨᱤᱱ ᱦᱚᱲ ᱠᱚᱴᱷᱮᱱ ᱱᱚᱣᱟ ᱦᱚᱸ ᱢᱤᱫᱴᱟᱝ ᱱᱮᱦᱚᱨ ᱠᱟᱱᱟ ᱡᱮ ᱛᱮᱦᱮᱧ ᱱᱚᱝᱠᱟᱱᱟᱜ ᱡᱟᱦᱟᱸ ᱥᱨᱤᱥᱴᱤ ᱦᱩᱭ ᱠᱟᱱᱟ, ᱦᱩᱭᱛᱚ ᱱᱚᱣᱟ ᱪᱮᱛᱟᱱ ᱨᱮ ᱡᱳᱨ ᱡᱚᱵᱚᱨᱫᱚᱥ ᱯᱷᱳᱨᱥ ᱞᱟᱜᱟᱣ ᱠᱟᱛᱮ ᱱᱚᱣᱟ ᱠᱚ ᱠᱟᱹᱢᱤ ᱨᱮᱭᱟᱜ ᱢᱤᱫᱴᱟᱝ ᱪᱚᱠᱨᱟᱱᱛᱚ ᱠᱚ ᱪᱟᱹᱞᱩ ᱟᱠᱟᱫᱼᱟ᱾ ᱟᱫᱚ ᱱᱚᱣᱟ ᱨᱮᱭᱟᱜ ᱟᱨ ᱢᱤᱫᱴᱟᱝ ᱦᱚᱨ ᱦᱚᱸ ᱦᱩᱭ ᱫᱟᱲᱮᱭᱟᱜᱼᱟ᱾ ᱛᱚ ᱱᱚᱣᱟ ᱟᱵᱚ ᱠᱚᱴᱚᱠ ᱦᱟᱭᱠᱳᱨᱴ ᱨᱮ ᱱᱚᱣᱟ ᱟᱵᱚ ᱵᱚ ᱠᱮᱥ ᱠᱟᱛᱮ ᱟᱵᱚ ᱵᱚ ᱥᱴᱮ ᱫᱟᱲᱮᱭᱟᱜᱼᱟ ᱵᱚ᱾ ᱱᱚᱣᱟ ᱢᱤᱫᱴᱟᱝ, ᱱᱚᱣᱟ ᱠᱷᱟᱹᱛᱤᱨ ᱞᱤᱧ ᱢᱮᱱᱮᱫᱼᱟ ᱡᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱵᱟᱨᱭᱟ ᱠᱮᱥ ᱛᱟᱦᱮᱸ ᱠᱟᱱᱟ ᱠᱚᱴᱚᱠ ᱦᱟᱭᱠᱳᱨᱴ ᱨᱮ᱾ ᱢᱤᱫᱴᱟᱝ ᱫᱚ ᱟᱵᱚ ᱱᱚᱣᱟ ᱥᱟᱨᱱᱟ ᱫᱷᱚᱨᱚᱢ ᱠᱷᱟᱹᱛᱤᱨ, ᱢᱤᱫᱴᱟᱝ ᱫᱚ ᱱᱚᱣᱟ ᱥᱟᱨᱱᱟ ᱫᱷᱚᱨᱚᱢ ᱠᱷᱟᱹᱛᱤᱨ ᱛᱮ ᱟᱵᱚ ᱡᱟᱦᱟᱸ ᱥᱴᱩᱰᱮᱱᱴ ᱠᱚ ᱠᱮᱥ ᱞᱮᱫ ᱛᱟᱦᱮᱸᱫ, ᱱᱚᱣᱟ ᱫᱚ ᱟᱵᱚ ᱵᱚ ᱡᱤᱛᱠᱟᱹᱨ ᱟᱠᱟᱱᱟ ᱵᱚ᱾ ᱟᱨ ᱚᱱᱟ ᱥᱟᱶᱛᱮ ᱟᱨ ᱢᱤᱫᱴᱟᱝ ᱡᱟᱦᱟᱸ ᱠᱮᱥ ᱦᱩᱭ ᱞᱮᱱ ᱛᱟᱦᱮᱸᱫ, ᱛᱚ ᱚᱱᱟ ᱫᱚ ᱟᱵᱚ ᱠᱳᱰ ᱠᱚᱞᱚᱢ ᱵᱟᱵᱚ ᱧᱟᱢᱮᱫ ᱛᱮ ᱚᱱᱟ ᱵᱟᱠᱷᱨᱟ ᱠᱮᱥ ᱞᱮᱱ ᱛᱟᱦᱮᱸᱫ᱾ ᱚᱱᱟ ᱪᱮᱛᱟᱱ ᱨᱮ ᱠᱚᱴᱚᱠ ᱦᱟᱭᱠᱳᱨᱴ ᱱᱚᱣᱟ ᱨᱮᱭᱟᱜ ᱟᱡ ᱵᱤᱪᱟᱹᱨ ᱵᱟᱭ ᱮᱢ ᱫᱟᱲᱮᱭᱟᱫᱟ᱾ ᱚᱱᱟ ᱫᱚᱭ ᱢᱮᱱ ᱠᱮᱜᱼᱟ ᱥᱩᱯᱨᱤᱢ ᱠᱳᱨᱴ ᱜᱮ ᱱᱚᱣᱟ ᱨᱮᱫᱚᱭ ᱮᱢ ᱫᱟᱲᱮᱭᱟᱜᱼᱟ, ᱱᱚᱣᱟ ᱫᱚ ᱟᱞᱮ ᱱᱚᱣᱟ ᱨᱮᱭᱟᱜ ᱯᱟᱣᱟᱨ ᱟᱞᱮ ᱴᱷᱮᱱ ᱵᱟᱹᱱᱩᱜ ᱟᱱᱟ᱾ ᱛᱚ ᱱᱚᱝᱠᱟᱱᱟᱜ ᱠᱟᱛᱷᱟ, ᱛᱚ ᱱᱚᱣᱟ ᱤᱫᱤ ᱠᱟᱛᱮ ᱦᱚᱸ ᱟᱵᱚ ᱵᱚ ᱠᱮᱥ ᱫᱟᱲᱮᱭᱟᱜᱼᱟ᱾ ᱛᱚ ᱱᱚᱣᱟ ᱠᱚ ᱜᱮ ᱟᱵᱚ ᱯᱟᱦᱴᱟ ᱥᱮᱱ ᱠᱷᱚᱱ, ᱱᱚᱣᱟ ᱛᱟᱨᱟᱥ ᱞᱟᱭᱤᱵᱷ ᱯᱟᱦᱴᱟ ᱥᱮᱱ ᱠᱷᱚᱱ ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱵᱷᱟᱨᱚᱛ ᱫᱤᱥᱚᱢ ᱨᱮ ᱱᱚᱝᱠᱟᱱᱟᱜ ᱡᱟᱦᱟᱸ ᱜᱮ ᱱᱚᱝᱠᱟᱱᱟᱜ ᱟᱵᱚ ᱟᱹᱫᱤᱵᱟᱹᱥᱤ ᱠᱚ ᱪᱮᱛᱟᱱ ᱨᱮ ᱚᱱᱱᱭᱟᱭ ᱚᱛᱛᱟᱪᱟᱨ ᱦᱩᱭᱩᱜ ᱠᱟᱱ, ᱱᱚᱣᱟ ᱫᱚ ᱥᱟᱱᱟᱢ ᱵᱚᱭᱦᱟ ᱢᱤᱥᱤ ᱠᱚ ᱯᱟᱦᱴᱟ ᱥᱮᱱ ᱠᱷᱚᱱ ᱜᱮ ᱜᱚᱲᱚ ᱫᱚ ᱞᱟᱹᱠᱛᱤ ᱠᱟᱱᱟ᱾ ᱨᱟᱡᱽᱱᱳᱭᱛᱤᱠ ᱫᱚᱞ ᱯᱟᱦᱴᱟ ᱥᱮᱱ ᱠᱷᱚᱱ ᱟᱵᱚᱣᱟᱜ ᱡᱟᱦᱟᱸ ᱛᱟᱦᱮᱱ ᱠᱟᱱᱟ, ᱚᱱᱟ ᱯᱟᱦᱴᱟ ᱥᱮᱱ ᱠᱷᱚᱱ ᱞᱟᱹᱠᱛᱤ ᱯᱟᱲᱟᱣᱜ ᱠᱟᱱᱟ ᱡᱮ ᱜᱚᱲᱚ ᱞᱟᱹᱜᱤᱫ, ᱥᱟᱶᱛᱮ ᱡᱟᱦᱟᱸᱭ ᱥᱟᱶᱛᱟ ᱥᱩᱥᱟᱹᱨᱤᱭᱟᱹ ᱢᱮᱱᱟᱜ ᱵᱚᱱᱟ, ᱡᱟᱦᱟᱸᱭ ᱵᱩᱫᱽᱫᱷᱤᱡᱤᱵᱤ ᱢᱮᱱᱟᱜ ᱵᱚᱱᱟ, ᱟᱨ ᱥᱟᱫᱷᱟᱨᱚᱱ ᱡᱚᱱᱚᱛᱟ ᱢᱮᱱᱟᱜ ᱵᱚᱱᱟ, ᱚᱱᱟ ᱯᱟᱦᱴᱟ ᱥᱮᱱ ᱠᱷᱚᱱ ᱟᱹᱰᱤ ᱡᱚᱨᱩᱨᱤ ᱢᱤᱫᱴᱟᱝ ᱜᱚᱲᱚ ᱞᱟᱹᱠᱛᱤ ᱠᱟᱱᱟ᱾ ᱟᱨ ᱵᱟᱝᱠᱷᱟᱱ ᱟᱵᱚᱨᱮᱱ ᱵᱚᱭᱦᱟ ᱡᱟᱦᱟᱸ ᱨᱮᱜᱮ ᱠᱚ ᱛᱟᱦᱮᱸ ᱠᱟᱱ, ᱢᱤᱢᱤᱫᱴᱟᱝ ᱛᱮ ᱵᱟᱹᱭ ᱵᱟᱹᱭ ᱛᱮ ᱱᱚᱝᱠᱟ ᱟᱵᱚ ᱠᱚ ᱱᱚᱰᱮ ᱠᱷᱚᱱ ᱵᱚ ᱟᱵᱚ ᱞᱟᱜᱟ ᱪᱟᱵᱟ ᱵᱚᱱᱟ ᱠᱚ᱾ ᱱᱚᱣᱟ ᱜᱮ ᱢᱤᱫᱴᱟᱝ ᱪᱤᱱᱛᱟᱹ ᱨᱮᱭᱟᱜ ᱵᱤᱥᱚᱭ ᱠᱟᱱᱟ᱾ ᱥᱟᱶᱛᱮ ᱱᱚᱣᱟ ᱛᱟᱨᱟᱥ ᱞᱟᱭᱤᱵᱷ ᱛᱮ ᱥᱟᱶ ᱡᱟᱦᱟᱸᱭ ᱠᱚ ᱯᱩᱭᱞᱩ ᱛᱮᱵᱚ ᱦᱮᱡ ᱟᱠᱟᱱᱟ, ᱱᱚᱣᱟ ᱛᱟᱨᱟᱥ ᱞᱟᱭᱤᱵᱷ ᱪᱮᱱᱮᱞ ᱵᱚ ᱥᱟᱵᱥᱠᱨᱟᱭᱤᱵᱽ ᱢᱟ, ᱥᱟᱶᱛᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱵᱚ ᱥᱮᱭᱟᱨ ᱢᱟ, ᱱᱚᱣᱟ ᱨᱮᱭᱟᱜ ᱱᱤᱭᱩᱡᱽ ᱵᱮᱥ ᱞᱮᱠᱟ ᱵᱚ ᱯᱟᱥᱱᱟᱣ ᱢᱟ, ᱟᱨ ᱚᱱᱟ ᱥᱟᱶᱛᱮ ᱠᱚᱢᱮᱱᱴ ᱦᱚᱸᱵᱚ ᱮᱢ ᱢᱟ ᱱᱚᱣᱟ ᱠᱚᱢᱮᱱᱴ ᱵᱚᱠᱥ ᱨᱮ, ᱟᱨ ᱞᱟᱭᱤᱠ ᱦᱚᱸᱵᱚ ᱞᱟᱭᱤᱠ ᱢᱟ᱾ ᱢᱟ ᱛᱚᱵᱮ ᱱᱤᱭᱟᱹ ᱠᱚᱜᱮ ᱛᱮᱦᱮᱧᱟᱜ ᱠᱷᱚᱵᱚᱨ ᱫᱚ᱾ ᱱᱚᱣᱟ ᱛᱟᱨᱟᱥ ᱞᱟᱭᱤᱵᱷ ᱯᱟᱦᱴᱟ ᱥᱮᱱ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾